ᱦᱮᱸ, ᱡᱚᱦᱟᱨ ᱜᱮ᱾ ᱟᱨᱚ ᱛᱮᱦᱮᱧ ᱵᱚᱱ ᱦᱮᱡ ᱮᱱᱟ, ᱛᱮᱦᱮᱧ ᱵᱚᱱ ᱦᱮᱡ ᱮᱱᱟ ᱟᱨ ᱢᱤᱫᱴᱟᱝ ᱱᱟᱣᱟ ᱨᱩ ᱟᱹᱜᱩ ᱠᱟᱛᱮ᱾ ᱪᱮᱫ ᱨᱩ? ᱱᱚᱣᱟ ᱫᱚᱠᱚ ᱢᱮᱛᱟᱜᱼᱟ ᱟᱹᱰᱤᱭᱟᱹ ᱫᱚᱝ᱾ ᱟᱹᱰᱤᱭᱟᱹ ᱫᱚᱝ᱾ ᱦᱮᱸ, ᱟᱹᱰᱤᱭᱟᱹ ᱫᱚᱝ᱾ ᱛᱚ ᱟᱹᱰᱤᱭᱟᱹ ᱫᱚᱝ ᱨᱮᱱᱟᱜ ᱨᱟᱦᱟ ᱪᱮᱫ ᱞᱮᱠᱟᱱᱟ? ᱢᱤᱫᱴᱟᱝ ᱨᱟᱦᱟ, ᱱᱟᱥᱮ ᱱᱟᱥᱮᱱᱟᱜ ᱨᱟᱦᱟ ᱢᱤᱫᱴᱟᱝ ᱵᱚᱱ ᱧᱮᱞ ᱞᱮᱜᱮ᱾ ᱴᱷᱤᱠ ᱜᱮᱭᱟ? ᱟᱹᱰᱤᱭᱟᱹ ᱫᱚᱝ ᱨᱮᱱᱟᱜ ᱨᱟᱦᱟ, ᱨᱟᱦᱟ ᱫᱚ ᱱᱚᱝᱠᱟᱱᱟ᱾ ᱵᱤᱞᱤ ᱥᱤᱸᱡᱚ ᱧᱮᱞᱛᱮ ᱫᱟᱨᱮ ᱢᱟᱧ ᱫᱮᱡ ᱞᱮᱱ᱾ ᱞᱟ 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 ᱨᱮ ᱞᱮ ᱞᱮ ᱞᱟ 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 ᱞᱟ᱾ ᱞᱟ ᱞᱮ ᱞᱮ ᱞᱟ ᱨᱮ ᱞᱮ ᱞᱮ ᱞᱟ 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 ᱞᱟ᱾ ᱞᱟ ᱞᱮ ᱞᱟ ᱨᱮ ᱞᱟ ᱞᱮ ᱞᱟ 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 ᱨᱮ ᱞᱮ ᱞᱟ ᱞᱟ ᱞᱮ ᱞᱟ ᱨᱮ ᱞᱮ ᱞᱮ ᱞᱟ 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 ᱞᱟ᱾ ᱞᱟ ᱞᱮ ᱞᱮ ᱞᱟ ᱨᱮ ᱞᱮ ᱞᱮ ᱞᱟ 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 ᱞᱟ᱾ ᱟᱨ ᱱᱚᱣᱟ ᱨᱮᱱᱟᱜ ᱛᱚᱲᱟᱣ ᱟᱨ ᱨᱩ ᱠᱚᱫᱚ ᱚᱠᱟ ᱞᱮᱠᱟ? ᱱᱚᱣᱟ ᱠᱟᱹᱴᱤᱡ ᱵᱚᱱ ᱧᱮᱞᱟᱜᱼᱟ᱾ ᱱᱚᱣᱟ ᱨᱮᱭᱟᱜ ᱛᱚᱲᱟᱣ ᱦᱩᱭᱩᱜ ᱠᱟᱱᱟ ᱛᱟᱝ ᱫᱟᱝ ᱫᱟᱜ ᱛᱟᱝ ᱫᱟᱝ ᱫᱟᱜ ᱛᱤᱧ ᱛᱟᱝ ᱛᱟᱝ ᱫᱟᱜ ᱛᱟᱝ ᱫᱤᱧ ᱫᱤᱯᱤᱧ ᱫᱟᱜ ᱛᱤᱧ ᱛᱟᱝ ᱛᱟᱝ ᱫᱟᱜ ᱛᱟᱝ ᱫᱤᱧ᱾ ᱪᱚᱞᱚ ᱛᱟᱦᱞᱮ ᱱᱤᱛᱚᱜ ᱫᱚ ᱨᱩ ᱥᱟᱶ, ᱦᱮᱸ? ᱨᱩ ᱢᱮᱥᱟ ᱛᱚᱲᱟ ᱵᱚᱱ ᱧᱮᱞ ᱠᱮᱜᱼᱟ ᱟᱨ ᱟᱸᱡᱚᱢ ᱠᱮᱜᱼᱟ ᱵᱚᱱ᱾ ᱟᱨ ᱚᱱᱟ ᱛᱟᱭᱚᱢ ᱫᱚ ᱢᱮᱱᱟᱜᱼᱟ ᱟᱹᱭᱩᱨ᱾ ᱪᱮᱫ ᱞᱮᱠᱟ ᱵᱚᱱ ᱟᱹᱭᱩᱨ ᱠᱚᱣᱟ? ᱟᱹᱭᱩᱨ ᱪᱮᱫ ᱞᱮᱠᱟ ᱢᱮᱱᱟᱜᱼᱟ? ᱫᱤᱵᱫᱟᱦᱩ, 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 ᱫᱤᱵᱫᱟᱦᱩ᱾ ᱦᱮᱸ, ᱥᱟᱢᱟᱝ ᱥᱮᱫ ᱟᱹᱭᱩᱨ᱾ ᱪᱚᱞᱚ, ᱢᱚᱪᱟᱛᱮ ᱨᱚᱲ ᱥᱟᱶᱛᱮ ᱟᱨ ᱥᱟᱰᱮ᱾ ᱪᱮᱫ ᱞᱮᱠᱟ? ᱫᱤᱵᱫᱟᱦᱩ, ᱱᱚᱣᱟ ᱨᱩ ᱜᱮ ᱛᱚᱲᱟᱣ ᱢᱩᱪᱟᱹᱫ ᱠᱟᱛᱮ, ᱟᱨᱦᱚᱸ ᱛᱚᱲᱟᱣ ᱢᱩᱪᱟᱹᱫ ᱠᱟᱛᱮ ᱚᱱᱟ ᱫᱟᱜ ᱛᱟᱝ ᱫᱟᱜ, ᱫᱟᱜ ᱛᱤᱧ ᱛᱟᱝ ᱛᱟᱝ, ᱫᱟᱜ ᱛᱟᱝ ᱫᱤᱧ ᱛᱤᱧ, ᱫᱟᱜ ᱛᱤᱧ ᱛᱟᱝ ᱛᱟᱝ, ᱫᱟᱜ ᱛᱟᱝ ᱫᱤᱧ᱾ ᱱᱚᱣᱟ ᱛᱚᱲᱟᱣ ᱢᱩᱪᱟᱹᱫ ᱠᱟᱛᱮ ᱟᱨᱦᱚᱸ ᱚᱱᱠᱟ ᱜᱮᱵᱚᱱ ᱪᱟᱞᱟᱜᱼᱟ᱾ ᱚᱠᱟ ᱥᱮᱫ? ᱯᱟᱹᱪᱷᱞᱟᱹ ᱥᱮᱫ᱾ ᱪᱚᱞᱚ᱾ ᱱᱚᱝᱠᱟ ᱟᱠᱷᱲᱟ ᱨᱮ ᱟᱹᱪᱩᱨ, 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 ᱟᱹᱪᱩᱨ ᱛᱮ, ᱟᱠᱷᱲᱟ ᱟᱹᱪᱩᱨ, ᱟᱹᱪᱩᱨ, ᱟᱹᱪᱩᱨ ᱛᱮ ᱟᱨᱦᱚᱸ ᱛᱚᱲᱟᱣ᱾ ᱟᱨᱦᱚᱸ ᱱᱚᱜᱼᱚ ᱱᱚᱰᱮ ᱠᱷᱚᱱᱟᱜ ᱥᱟᱹᱨᱫᱤ ᱟᱹᱭᱩᱨ᱾ ᱱᱚᱣᱟ ᱫᱚᱝ ᱡᱷᱤᱠᱟᱹ ᱠᱟᱱᱟ, ᱱᱚᱣᱟ ᱫᱚ ᱟᱹᱲᱭᱟᱹ ᱫᱚᱝ ᱠᱚ ᱢᱮᱛᱟᱜᱼᱟ᱾ ᱱᱚᱣᱟ ᱟᱹᱲᱭᱟᱹ ᱫᱚᱝ ᱫᱚ ᱱᱟᱪᱚᱱᱤᱭᱟᱹ ᱟᱨ ᱢᱟᱹᱫᱟᱹᱲᱤᱭᱟᱹ ᱪᱮᱛᱟᱱ ᱨᱮ ᱵᱷᱟᱹᱜᱤ ᱜᱮ ᱢᱤᱫᱴᱟᱝ ᱠᱚᱢᱯᱤᱴᱤᱥᱚᱱ ᱨᱮᱭᱟᱜ ᱠᱟᱱᱟ᱾ ᱟᱨ ᱚᱱᱟ ᱠᱚᱢᱯᱤᱴᱤᱥᱚᱱ ᱠᱷᱮᱞᱳᱰ ᱠᱟᱱᱟ, ᱟᱹᱰᱤ ᱪᱮᱦᱨᱟ, ᱟᱹᱰᱤ ᱨᱚᱢᱚᱡᱽ ᱵᱩᱡᱷᱟᱹᱜᱼᱟ, ᱟᱹᱰᱤ ᱢᱚᱡᱽ ᱵᱩᱡᱷᱟᱹᱜᱼᱟ᱾ ᱟᱨ ᱚᱱᱟ ᱨᱮᱭᱟᱜ ᱟᱹᱭᱩᱨ ᱟᱨ ᱥᱟᱹᱨᱫᱤ ᱚᱠᱟ ᱞᱮᱠᱟ? ᱢᱚᱪᱟ ᱛᱮᱵᱚᱱ ᱞᱟᱹᱭ ᱞᱮᱜᱮ᱾ ᱫᱤᱵᱽᱫᱟ ᱦᱮᱛᱟᱝ, ᱫᱤᱵᱽᱫᱟ ᱦᱮᱛᱟᱝ, ᱫᱤᱧ ᱫᱟᱜ ᱛᱟᱝ ᱫᱟᱝ, ᱫᱤᱧ ᱫᱟᱜ ᱛᱟᱝ ᱫᱟᱝ, ᱫᱤᱵᱽᱫᱟ ᱦᱮᱛᱟᱝ, ᱫᱤᱵᱽᱫᱟ ᱦᱮᱛᱟᱝ, ᱫᱤᱧ ᱫᱟᱜ ᱛᱟᱝ ᱫᱟᱝ, ᱫᱤᱧ ᱫᱟᱜ ᱛᱟᱝ ᱫᱟᱝ᱾ ᱴᱷᱤᱠ, ᱛᱟᱦᱞᱮ ᱪᱚᱞᱚ ᱨᱩ ᱠᱟᱛᱮ᱾ ᱵᱩᱡᱷᱟᱹᱣ ᱧᱟᱢ ᱠᱮᱫ ᱛᱟᱵᱚᱱᱟ? ᱵᱩᱡᱷᱟᱹᱣ ᱧᱟᱢᱟᱱ ᱜᱮᱭᱟ ᱛᱟᱦᱞᱮ᱾ ᱛᱟᱦᱞᱮ ᱱᱚᱣᱟ ᱥᱮᱨᱮᱧ ᱫᱚ ᱪᱮᱫ ᱞᱮᱠᱟ ᱦᱩᱭᱩᱜ ᱠᱟᱱᱟ ᱦᱟᱸᱜ? ᱚᱱᱮ ᱵᱚᱱ ᱥᱮᱨᱮᱧ ᱠᱮᱫ ᱯᱩᱭᱞᱩ, ᱞᱟ ᱞᱟ ᱞᱮ ᱞᱟ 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 ᱨᱮ ᱞᱮ ᱞᱟ ᱞᱮ ᱞᱟ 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 ᱞᱮ ᱞᱮ ᱞᱟ ᱨᱮ ᱞᱮ ᱞᱮ ᱞᱟ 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 ᱞᱟ᱾ ᱛᱟᱦᱞᱮ ᱯᱷᱩᱞᱯᱷᱤᱞ ᱢᱤᱫ ᱫᱷᱟᱣ ᱵᱚᱱ ᱨᱩ ᱞᱮᱜᱮ᱾ ᱯᱷᱩᱞᱯᱷᱤᱞ᱾ ᱛᱟᱦᱞᱮ ᱟᱸᱡᱚᱢ ᱠᱮᱜᱼᱟ ᱵᱚᱱ, ᱱᱚᱣᱟ ᱛᱟᱦᱮᱸ ᱠᱟᱱᱟ ᱟᱹᱰᱤᱭᱟᱹ ᱫᱚᱝ᱾ ᱟᱨ ᱱᱚᱣᱟ ᱨᱮᱭᱟᱜ ᱨᱩ ᱢᱟ ᱵᱮᱥ ᱴᱷᱤᱠ ᱪᱮᱫᱚᱜ ᱛᱟᱵᱚᱱ ᱯᱮ᱾ ᱟᱨ ᱡᱟᱦᱟᱸ ᱜᱮ ᱟᱵᱚ ᱛᱮᱦᱮᱧ ᱞᱤᱴᱟᱹ ᱵᱷᱤᱰᱤᱭᱳ ᱱᱚᱣᱟ ᱪᱮᱱᱮᱞ ᱠᱷᱚᱱ ᱟᱹᱞᱤᱧ ᱡᱟᱦᱟᱸ ᱡᱟᱦᱟᱸ ᱜᱮ ᱟᱯᱮ ᱴᱷᱮᱱ ᱞᱤᱧ ᱥᱚᱫᱚᱨᱮᱜᱼᱟ, ᱮᱱᱛᱮ ᱱᱚᱣᱟ ᱠᱚᱫᱚ ᱥᱮᱪᱮᱫ ᱨᱮᱭᱟᱜ ᱨᱤᱠᱟᱹᱭ ᱛᱟᱵᱚᱱ ᱯᱮ᱾ ᱟᱹᱰᱤ ᱢᱚᱡᱽ ᱛᱮ ᱥᱮᱪᱮᱫᱚᱜ ᱯᱮ, ᱪᱮᱫᱟᱜ ᱵᱟᱝᱢᱟ ᱱᱚᱣᱟ ᱫᱚ ᱥᱟᱶᱛᱟ ᱨᱮᱭᱟᱜ ᱠᱟᱱᱟ, ᱱᱚᱣᱟ ᱠᱚ ᱟᱹᱰᱤ ᱡᱳᱨ ᱪᱮᱫ ᱞᱟᱹᱠᱛᱤ ᱠᱟᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾